ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱯᱮ ᱠᱚ ᱡᱚᱛᱚ ᱜᱮ ᱥᱟᱹᱜᱩᱱ ᱫᱟᱨᱟᱢ᱾ ᱛᱮᱦᱮᱧ ᱫᱚᱞᱤᱧ ᱪᱟᱞᱟᱜᱼᱟ ᱛᱷᱚᱲᱟ ᱠᱳᱨᱴ ᱥᱮ, ᱡᱟᱢᱛᱟᱲᱟ ᱠᱳᱨᱴ᱾ ᱚᱸᱰᱮ ᱛᱷᱚᱲᱟ ᱠᱮᱥ ᱵᱟᱠᱷᱨᱟ ᱛᱮ ᱛᱷᱚᱲᱟ ᱠᱚ ᱠᱷᱚᱡ ᱟᱠᱟᱫᱟ ᱠᱳᱨᱴ ᱨᱮ᱾ ᱟᱫᱚ ᱚᱱᱟ ᱞᱟᱹᱜᱤᱫ ᱛᱮᱦᱮᱧ ᱞᱤᱧ ᱥᱟᱯᱲᱟᱣ ᱥᱟᱹᱯᱲᱤᱭᱮᱱᱟ᱾ ᱟᱨ ᱢᱤᱫᱴᱟᱝ ᱡᱚᱴᱟᱣ ᱦᱤᱡᱩᱜ ᱠᱟᱱ ᱛᱤᱧᱟᱹ, ᱩᱱᱤ ᱡᱚᱴᱟᱣ ᱥᱟᱶᱛᱮᱧ ᱥᱮᱱᱚᱜᱼᱟ᱾ ᱮᱠᱪᱩᱭᱮᱞᱤ ᱩᱱᱤᱭᱟᱜ ᱠᱟᱹᱢᱤ ᱠᱟᱱ ᱜᱮᱭᱟ ᱱᱟᱦᱟᱜ᱾ ᱤᱧ ᱫᱚ ᱛᱷᱚᱲᱟ ᱵᱟᱭᱤᱠ ᱠᱷᱟᱨᱟᱯ ᱟᱠᱟᱱᱟ, ᱵᱟᱭᱤᱠ ᱠᱷᱟᱨᱟᱯ ᱦᱚᱛᱮ ᱛᱮᱜᱮ ᱡᱟᱢᱛᱟᱲᱟ ᱥᱮᱱᱚᱜ ᱦᱩᱭᱩᱜ ᱠᱟᱱ ᱛᱤᱧᱟᱹ᱾ ᱱᱚᱣᱟ ᱠᱚᱨᱮ ᱢᱤᱥᱛᱨᱤ ᱴᱷᱮᱱ ᱱᱚᱝᱠᱟᱱᱟᱜ ᱥᱟᱢᱟᱱ ᱵᱟᱹᱱᱩᱜᱼᱟ, ᱡᱟᱦᱟᱸ ᱫᱚ ᱤᱧᱟᱹᱜ ᱵᱟᱭᱤᱠ ᱵᱟᱹᱲᱤᱡ ᱟᱠᱟᱱᱟ᱾ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱡᱚᱛᱚ ᱜᱤᱧ ᱵᱟᱰᱟᱭ ᱦᱚᱪᱚ ᱵᱚᱱᱟ ᱱᱟᱦᱟᱜ᱾ ᱟᱫᱚ ᱤᱠᱟᱹᱧ ᱠᱷᱚᱡᱚᱜ ᱠᱟᱱᱟ, ᱯᱟᱥᱮᱡ ᱠᱳᱨᱴ ᱵᱷᱤᱛᱨᱤ ᱨᱮᱭᱟᱜ ᱵᱷᱤᱰᱤᱭᱳ ᱵᱟᱠᱚ ᱵᱮᱱᱟᱣ ᱦᱚᱪᱚᱣᱟᱜ, ᱠᱳᱥᱤᱥᱟᱹᱧ, ᱟᱨ ᱡᱩᱫᱤ ᱠᱚ ᱵᱮᱱᱟᱣ ᱦᱚᱪᱚ ᱠᱷᱟᱡ ᱵᱮᱱᱟᱣ ᱠᱟᱛᱮᱧ ᱱᱚᱣᱟ ᱵᱷᱤᱰᱤᱭᱳ ᱨᱤᱧ ᱩᱫᱩᱜ ᱥᱚᱫᱚᱨ ᱵᱚᱱᱟ᱾ ᱵᱷᱤᱰᱤᱭᱳ ᱨᱮ ᱮᱦᱚᱵ ᱠᱷᱚᱡ ᱢᱩᱪᱟᱹᱫ ᱦᱟᱹᱵᱤᱡ ᱱᱤᱦᱟᱹᱛ ᱧᱮᱞ ᱯᱮ ᱵᱷᱤᱰᱤᱭᱳ, ᱟᱞᱚᱯᱮ ᱥᱠᱤᱯᱟ᱾ ᱢᱟ ᱞᱟᱦᱟ ᱥᱮᱫ ᱵᱚᱱ ᱧᱮᱞ ᱞᱮᱜᱮ᱾ ᱱᱚᱣᱟ ᱞᱮ ᱦᱮᱡ ᱠᱟᱱᱟ ᱠᱳᱨᱴ ᱥᱮᱫ᱾ ᱱᱚᱣᱟ ᱯᱮ ᱧᱮᱞ ᱫᱟᱲᱮᱭᱟᱜ ᱠᱟᱱ ᱜᱮᱭᱟ ᱠᱮᱢᱮᱨᱟ ᱵᱷᱤᱰᱤᱭᱳ ᱛᱟᱞᱟᱛᱮ᱾ ᱪᱚᱞᱚ, ᱛᱤᱱᱟᱹᱜ ᱦᱩᱭᱱᱟ? ᱴᱟᱭᱤᱢ ᱦᱩᱭᱱᱟ? ᱠᱮᱥ ᱱᱚᱢᱵᱚᱨ ᱛᱤᱱᱟᱹᱜ ᱢᱮᱱᱫᱟ? ᱠᱮᱥ ᱱᱚᱢᱵᱚᱨ ᱛᱤᱱᱟᱹᱜ ᱵᱟᱰᱟᱭᱟ? ᱤᱧ ᱵᱟᱝ 117 ᱦᱮᱸ? ᱵᱟᱝ ᱪᱮᱫ?